ᱥᱟᱱᱟᱢ ᱜᱟᱛᱮ ᱵᱚᱭᱦᱟ ᱠᱚᱜᱮ ᱤᱧᱟᱹᱜ ᱥᱟᱱᱛᱟᱲᱤ ᱵᱞᱚᱜᱟᱨ ᱥᱟᱹᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱪᱟᱛᱚᱢ ᱟᱲᱟᱜ ᱠᱚᱲᱦᱟ ᱠᱟᱛᱮᱧ ᱩᱫᱩᱜ ᱠᱟᱛᱮᱧ ᱫᱮᱠᱷᱟᱣ ᱟᱵᱚᱱᱟ᱾ ᱟᱨ ᱱᱚᱣᱟ ᱪᱟᱛᱚᱢ ᱟᱲᱟᱜ ᱫᱚ ᱫᱚᱢᱮ ᱜᱮ ᱡᱚᱢ ᱵᱷᱟᱜᱮᱭᱟ᱾ ᱟᱨ ᱡᱤᱞ ᱦᱟᱹᱠᱩ ᱥᱟᱶ ᱥᱟᱶᱛᱮ ᱟᱲᱟᱜ ᱠᱚᱦᱚᱸ ᱡᱚᱢ ᱫᱚᱨᱠᱟᱨ ᱠᱟᱱᱟ᱾ ᱟᱨ ᱛᱟᱭ ᱢᱚᱱᱮ ᱠᱮᱜᱼᱟ, ᱪᱚᱞᱚ ᱟᱯᱮ ᱥᱟᱶ ᱤᱧ ᱛᱮᱦᱮᱧ ᱫᱚ ᱪᱟᱛᱚᱢ ᱟᱲᱟᱜ ᱤᱧ ᱥᱮᱭᱟᱨ ᱞᱮᱜᱮ᱾ ᱟᱨ ᱱᱚᱣᱟ ᱪᱟᱛᱚᱢ ᱟᱲᱟᱜ ᱫᱚ ᱞᱟᱹᱭ ᱛᱮᱦᱚᱸ ᱵᱟᱝ ᱪᱟᱵᱟᱜᱼᱟ, ᱱᱩᱱᱟᱹᱜ ᱜᱮ ᱡᱚᱢ ᱞᱟᱹᱠᱛᱤ ᱠᱟᱱᱟ᱾ ᱡᱟᱦᱟᱸ ᱞᱮᱠᱟ ᱫᱚ ᱠᱷᱩᱜ ᱢᱟᱸᱫᱟ, ᱢᱟᱱᱮ ᱰᱟᱸᱰᱟ ᱦᱟᱹᱥᱩ, ᱦᱚᱲᱢᱚ ᱦᱟᱹᱥᱩ, ᱛᱤ ᱡᱟᱸᱜᱟ ᱦᱟᱹᱥᱩ, ᱡᱟᱦᱟᱸ ᱞᱮᱠᱟ ᱫᱚ ᱟᱞᱟᱝ ᱜᱷᱟ, ᱢᱚᱪᱟ ᱜᱷᱟ, ᱥᱩᱜᱟᱨ, ᱛᱚ ᱱᱚᱣᱟ ᱠᱚ ᱵᱷᱟᱹᱜᱤ ᱫᱚᱦᱚᱭ ᱛᱟᱵᱚᱱ ᱜᱮᱭᱟᱭ᱾ ᱟᱨ ᱥᱩᱜᱟᱨ ᱛᱚ ᱵᱷᱟᱹᱜᱤ ᱫᱚᱦᱚᱭ ᱛᱟᱵᱚᱱ ᱜᱮᱭᱟᱭ, ᱯᱞᱟᱥ ᱢᱟᱭᱟᱢ ᱪᱚᱞᱟᱪᱚᱞ ᱢᱟᱱᱮ ᱵᱷᱟᱹᱜᱤ ᱫᱚᱦᱚᱭ ᱜᱮᱭᱟᱭ᱾ ᱛᱚ ᱟᱹᱰᱤᱜᱮ ᱡᱚᱢ ᱵᱷᱟᱹᱜᱤ ᱠᱟᱱᱟ, ᱟᱹᱰᱤ ᱡᱚᱢ ᱞᱟᱹᱠᱛᱤ ᱠᱟᱱᱟ᱾ ᱡᱤᱞ ᱦᱟᱹᱠᱩ ᱥᱟᱶ ᱥᱟᱶᱛᱮ ᱚᱱᱛᱚᱛᱚ ᱟᱲᱟᱜ ᱠᱚᱦᱚᱸ ᱡᱚᱢ ᱦᱚᱸ ᱫᱚᱨᱠᱟᱨ ᱠᱟᱱ ᱛᱟᱵᱚᱱᱟ᱾ ᱱᱩᱱᱟᱹᱜ ᱠᱤᱪᱷᱩ ᱡᱚᱠᱷᱚᱱ ᱡᱚᱢ ᱵᱷᱟᱹᱜᱤ ᱱᱤᱭᱚᱱᱛᱨᱚᱱᱮ ᱫᱚᱦᱚᱭ ᱫᱟ, ᱱᱩᱱᱟᱹᱜ ᱠᱤᱪᱷᱩ ᱡᱚᱠᱷᱚᱱ ᱦᱚᱲᱢᱚ ᱨᱮ ᱵᱷᱟᱹᱜᱤ ᱫᱚᱦᱚᱭ ᱛᱟᱵᱚᱱᱟᱭ, ᱛᱟᱦᱚᱞᱮ ᱪᱮᱫᱟᱜ ᱵᱟᱵᱚᱱ ᱡᱚᱢᱟ? ᱡᱚᱢ ᱫᱚ ᱚᱵᱚᱥᱥᱳᱭ ᱫᱚᱨᱠᱟᱨ ᱠᱟᱱ ᱜᱮᱭᱟ᱾ ᱟᱨ ᱛᱚ ᱢᱟᱡᱷᱮ ᱢᱟᱡᱷᱮ ᱡᱚᱢ ᱫᱚᱨᱠᱟᱨ, ᱡᱚᱛᱚ ᱡᱤᱱᱤᱥ ᱜᱮ ᱞᱤᱢᱤᱴ ᱨᱮ, ᱡᱟᱹᱥᱛᱤ ᱫᱚ ᱵᱟᱝ᱾ ᱡᱟᱹᱥᱛᱤ ᱡᱚᱢ ᱨᱮᱦᱚᱸ ᱜᱚᱨᱚᱢᱚᱜᱼᱟ ᱞᱟᱡ᱾ ᱟᱲᱟᱜ ᱯᱨᱚᱛᱮᱠ ᱫᱤᱱ ᱡᱚᱢ ᱦᱚᱸ ᱞᱟᱡ ᱫᱚ ᱜᱚᱨᱚᱢᱚᱜ ᱜᱮᱭᱟ᱾ ᱛᱚ ᱢᱟᱡᱷᱮ ᱢᱟᱡᱷᱮ ᱥᱚᱯᱛᱟ ᱨᱮ ᱡᱚᱢ ᱫᱚᱨᱠᱟᱨ ᱠᱟᱱ ᱜᱮᱭᱟ ᱡᱤᱞ ᱦᱟᱹᱠᱩ ᱥᱟᱶ ᱥᱟᱶᱛᱮ᱾ ᱟᱨ ᱱᱚᱣᱟ ᱟᱲᱟᱜ ᱫᱚ ᱫᱚᱢᱮ ᱜᱮ ᱧᱩᱛᱩᱢᱟᱱ ᱟᱲᱟᱜ ᱠᱟᱱᱟ, ᱡᱟᱦᱟᱸ ᱞᱮᱠᱟ ᱫᱚ ᱵᱟᱭᱨᱮ ᱨᱮᱦᱚᱸ ᱠᱚ ᱪᱤᱱᱦᱟᱹᱣ ᱜᱮᱭᱟ ᱱᱚᱣᱟ ᱟᱲᱟᱜ ᱫᱚ᱾ ᱟᱨ ᱡᱟᱦᱟᱸ ᱞᱮᱠᱟ ᱫᱚ ᱫᱚᱠᱠᱷᱤᱱ ᱯᱚᱪᱷᱤᱢ ᱮᱥᱤᱭᱟ, ᱪᱤᱱ, ᱟᱨ ᱢᱚᱫᱽᱫᱷᱚ ᱫᱚᱠᱠᱷᱤᱱ ᱤᱭᱩᱨᱳᱯ ᱨᱮᱦᱚᱸ ᱱᱚᱣᱟ ᱫᱚ ᱨᱟᱱ ᱦᱤᱥᱟᱹᱵ ᱛᱮᱜᱮ ᱠᱚ ᱪᱤᱱᱦᱟᱹᱣ ᱜᱮᱭᱟ᱾ ᱟᱵᱚ ᱱᱚᱣᱟ ᱠᱚᱨᱮ ᱫᱚ ᱧᱟᱢ ᱜᱮᱭᱟ ᱟᱵᱚ, ᱟᱲᱟᱜ ᱦᱤᱥᱟᱹᱵ ᱛᱮᱜᱮ ᱵᱚᱱ ᱡᱚᱢ ᱜᱮᱭᱟ᱾ ᱟᱨ ᱵᱟᱭᱨᱮ ᱠᱚᱨᱮ ᱫᱚ ᱟᱹᱰᱤᱜᱟᱱ ᱦᱚᱲᱜᱮ ᱱᱚᱣᱟ ᱫᱚ ᱨᱟᱱ ᱦᱤᱥᱟᱹᱵ ᱛᱮᱜᱮ ᱠᱚ ᱪᱤᱱᱦᱟᱹᱣ ᱜᱮᱭᱟ᱾ ᱟᱨ ᱫᱚᱢᱮ ᱜᱮ ᱞᱟᱹᱠᱛᱤ ᱜᱮᱭᱟ ᱱᱚᱣᱟ ᱡᱚᱢ ᱫᱚ᱾ ᱟᱨ ᱡᱚᱛᱚ ᱠᱤᱪᱷᱩ ᱨᱮᱜᱮ ᱠᱟᱹᱢᱤ ᱜᱮᱭᱟ, ᱡᱟᱦᱟᱸ ᱞᱮᱠᱟ ᱫᱚ ᱡᱟᱹᱯᱤᱫ ᱦᱚᱸ ᱠᱷᱩᱵ ᱵᱷᱟᱹᱜᱤ ᱠᱟᱹᱢᱤ ᱜᱮᱭᱟᱭ᱾ ᱡᱮᱫᱤᱱᱮᱢ ᱡᱚᱢᱟ ᱥᱮᱫᱤᱱ ᱠᱷᱩᱵ ᱜᱮ ᱵᱷᱟᱹᱜᱤ ᱡᱟᱹᱯᱤᱫ ᱦᱩᱭᱩᱜ ᱜᱮᱭᱟ᱾ ᱟᱨ ᱛᱚ ᱚᱵᱚᱥᱥᱳᱭ ᱱᱚᱣᱟ ᱟᱲᱟᱜ ᱫᱚ ᱢᱤᱫ ᱫᱷᱟᱣ ᱚᱲᱟᱜ ᱨᱮ ᱴᱨᱟᱭ ᱛᱟᱵᱚᱱ ᱯᱮ, ᱢᱟᱱᱮ ᱠᱚᱲᱦᱟ ᱠᱟᱛᱮ ᱡᱚᱢ ᱛᱟᱵᱚᱱ ᱯᱮ, ᱡᱟᱦᱟᱸ ᱠᱚᱨᱮ ᱡᱩᱫᱤ ᱧᱟᱢᱚᱜ ᱠᱷᱟᱱ᱾ ᱟᱨ ᱧᱟᱢᱚᱜ ᱜᱮᱭᱟ, ᱦᱚᱭᱛᱳ ᱜᱚᱴᱟ ᱨᱮᱜᱮ ᱧᱟᱢᱚᱜ ᱜᱮᱭᱟ᱾ ᱵᱟᱹᱫᱽ ᱵᱟᱹᱭᱦᱟᱹᱲ ᱫᱚ ᱡᱷᱚᱛᱚ ᱦᱚᱲᱟᱜ ᱜᱮ, ᱢᱟᱱᱮ ᱜᱚᱴᱟ ᱫᱤᱥᱚᱢ ᱨᱮᱜᱮ ᱢᱮᱱᱟᱜᱼᱟ ᱵᱟᱹᱫᱽ ᱵᱟᱹᱭᱦᱟᱹᱲ᱾ ᱟᱨ ᱱᱚᱣᱟ ᱫᱚ ᱵᱟᱹᱫᱽ ᱵᱟᱹᱭᱦᱟᱹᱲ ᱫᱟᱜ ᱫᱷᱟᱨᱮ ᱫᱷᱟᱨᱮ ᱛᱮᱜᱮ ᱵᱮᱥᱤᱨ ᱵᱷᱟᱜᱽ ᱫᱚ ᱦᱩᱭᱩᱜ ᱜᱮᱭᱟ, ᱜᱟᱹᱰᱭᱟᱹ ᱠᱚᱨᱮ ᱵᱮᱥᱤᱨ ᱵᱷᱟᱜᱽ ᱦᱩᱭᱩᱜ ᱜᱮᱭᱟ, ᱜᱟᱹᱰᱭᱟᱹ ᱫᱷᱟᱨᱮ ᱫᱷᱟᱨᱮ ᱛᱮᱜᱮ ᱫᱟᱜ, ᱟᱨ ᱫᱟᱜ ᱫᱷᱟᱨᱮ ᱫᱷᱟᱨᱮ ᱛᱮᱜᱮ ᱦᱩᱭᱩᱜ ᱜᱮᱭᱟ, ᱢᱟᱱᱮ ᱫᱟᱜ ᱨᱮᱜᱮ ᱦᱩᱭᱩᱜ ᱜᱮᱭᱟ ᱱᱚᱣᱟ ᱟᱲᱟᱜ ᱫᱚ ᱵᱮᱥᱤᱨ ᱵᱷᱟᱜᱽ ᱜᱮ᱾ ᱟᱨ ᱚᱵᱚᱥᱥᱳᱭ ᱱᱚᱣᱟ ᱟᱲᱟᱜ ᱢᱤᱫ ᱫᱷᱟᱣ ᱠᱚᱲᱦᱟ ᱠᱟᱛᱮ ᱵᱚᱱ ᱡᱚᱢ ᱢᱟ᱾ ᱟᱨ ᱫᱚᱢᱮ ᱫᱟᱜᱮᱜᱼᱟᱭ, ᱧᱮᱞ ᱫᱟᱲᱮᱭᱟᱜ ᱠᱟᱱ ᱜᱮᱭᱟ ᱵᱚᱱ᱾ ᱫᱚᱢᱮ ᱫᱟᱜᱮᱜᱼᱟᱭ ᱱᱚᱱᱛᱮ ᱨᱮᱫᱚ᱾ ᱛᱚ ᱡᱟᱭᱦᱳᱠ, ᱛᱚ ᱱᱚᱝᱠᱟ ᱜᱮ ᱵᱷᱟᱹᱜᱤ ᱛᱟᱦᱮᱱ ᱛᱟᱵᱚᱱ ᱯᱮ᱾ ᱤᱧ ᱛᱚᱯᱮ ᱧᱮᱞ ᱫᱟᱲᱮᱭᱟᱹᱧ ᱠᱟᱱᱟ, ᱵᱷᱟᱹᱜᱤ ᱢᱤᱱᱟᱹᱧᱟ, ᱛᱚᱵᱩ ᱴᱷᱟᱱᱰᱟ ᱧᱟᱢ ᱠᱟᱫᱤᱧᱟ ᱛᱮᱦᱮᱧ᱾ ᱪᱟᱛᱚᱢ ᱟᱲᱟᱜ ᱤᱧ ᱡᱚᱢ ᱞᱟᱹᱜᱤᱫᱼᱟ, ᱢᱟᱱᱮ ᱴᱷᱟᱱᱰᱟ ᱫᱩᱞ ᱞᱟᱹᱜᱤᱫ ᱛᱮ᱾ ᱛᱚ ᱚᱵᱚᱥᱥᱳᱭ ᱱᱚᱝᱠᱟ ᱜᱮ ᱴᱷᱟᱱᱰᱟ ᱠᱚ ᱡᱩᱫᱤ ᱧᱟᱢ ᱵᱚᱱ ᱠᱷᱟᱱ ᱱᱚᱝᱠᱟ ᱚᱭᱮᱫᱟᱨ ᱨᱮ, ᱛᱚ ᱚᱵᱚᱥᱥᱳᱭ ᱪᱟᱛᱚᱢ ᱟᱲᱟᱜ ᱢᱤᱫ ᱫᱷᱟᱣ ᱡᱚᱢ ᱠᱟᱛᱮ ᱵᱚᱱ ᱴᱨᱟᱭ ᱢᱟ, ᱥᱟᱹᱨᱤᱜᱮ ᱪᱟᱵᱟᱜ ᱜᱮᱭᱟ ᱥᱮ ᱵᱟᱝ᱾ ᱛᱚ ᱤᱧ ᱫᱚ ᱟᱹᱰᱤ ᱫᱷᱟᱣ ᱤᱧ ᱯᱨᱩᱯᱷ ᱟᱠᱟᱫᱼᱟ, ᱛᱚ ᱪᱟᱵᱟ ᱟᱠᱟᱱ ᱛᱤᱧᱟᱹ᱾ ᱠᱷᱩᱜ ᱠᱚ ᱵᱮᱥᱤᱨ ᱵᱷᱟᱜᱽ ᱫᱚ ᱠᱷᱩᱜ ᱵᱮᱥᱤ ᱪᱟᱵᱟᱜ ᱜᱮᱭᱟ, ᱢᱟᱱᱮ ᱴᱷᱟᱱᱰᱟ ᱠᱚ ᱧᱟᱢ ᱞᱮᱠᱷᱟᱱ ᱠᱷᱩᱜ ᱠᱚᱯ ᱠᱚ ᱡᱟᱦᱟᱸ ᱡᱩᱫᱤ ᱛᱟᱦᱮᱱᱟ ᱩᱰᱩᱠ ᱜᱤᱰᱤᱜ ᱜᱮᱭᱟ, ᱢᱟᱱᱮ ᱵᱷᱟᱹᱜᱤ, ᱢᱟᱱᱮ ᱡᱚᱢ ᱠᱟᱛᱮ ᱟᱹᱰᱤ, ᱢᱟᱱᱮ ᱟᱹᱰᱤ ᱵᱷᱟᱹᱜᱤ ᱵᱩᱡᱷᱟᱹᱜ ᱜᱮᱭᱟ᱾ ᱟᱨ ᱚᱵᱚᱥᱥᱳᱭ ᱢᱤᱫ ᱫᱷᱟᱣ ᱵᱚᱱ ᱴᱨᱟᱭ ᱢᱟ ᱚᱲᱟᱜ ᱨᱮ᱾ ᱛᱚ ᱪᱚᱞᱚ, ᱟᱹᱰᱤ ᱜᱟᱱᱤᱧ ᱨᱚᱲ ᱠᱮᱜᱼᱟ᱾ ᱛᱟᱦᱚᱞᱮ ᱛᱮᱦᱮᱧ ᱪᱮᱫ ᱠᱟᱛᱮᱧ ᱠᱚᱨᱟᱭᱟ ᱱᱚᱣᱟ ᱟᱲᱟᱜ, ᱪᱟᱛᱚᱢ ᱟᱲᱟᱜ? ᱛᱚ ᱪᱚᱞᱚ ᱵᱚᱱ ᱧᱮᱞ ᱞᱮᱜᱮ᱾ ᱩᱱᱟᱹᱜ ᱡᱚᱠᱷᱚᱱ ᱧᱩᱛᱩᱢᱟᱱ ᱟᱲᱟᱜ ᱠᱟᱱᱟ, ᱡᱚᱢ ᱦᱚᱸᱛᱚ ᱫᱚᱨᱠᱟᱨ ᱠᱟᱱᱟ᱾ ᱛᱚ ᱪᱚᱞᱚ ᱵᱚᱱ ᱧᱮᱞ ᱞᱮᱜᱮ᱾ ᱥᱟᱱᱟᱢ ᱜᱟᱛᱮ ᱵᱚᱭᱦᱟ ᱠᱚᱜᱮ, ᱟᱨ ᱛᱮᱦᱮᱧ ᱫᱚ ᱱᱚᱜᱼᱚᱭ ᱛᱟᱞᱟᱝ ᱪᱟᱛᱚᱢ ᱟᱲᱟᱜ ᱩᱛᱩ ᱠᱟᱛᱮᱧ ᱫᱮᱠᱷᱟᱣ ᱟᱵᱚᱱᱟ᱾ ᱧᱮᱞ ᱫᱟᱲᱮᱭᱟᱜ ᱠᱟᱱ ᱜᱮᱭᱟ ᱵᱚᱱ ᱱᱚᱜᱼᱚᱭ ᱛᱟᱞᱟᱝ ᱡᱟᱦᱟᱸ ᱯᱩᱱᱭᱟᱹ ᱯᱟᱛᱟ ᱞᱮᱠᱟ ᱛᱟᱦᱮᱱᱟ, ᱢᱟᱱᱮ ᱥᱟᱠᱟᱢ ᱞᱮᱠᱟ ᱛᱟᱦᱮᱱᱟ, ᱚᱱᱟᱜᱮ ᱪᱟᱛᱚᱢ ᱟᱲᱟᱜ ᱫᱚᱠᱚ ᱞᱟᱹᱭ ᱜᱮᱭᱟ᱾ ᱵᱟᱹᱫᱽ ᱫᱷᱟᱨᱮ ᱫᱷᱟᱨᱮ ᱠᱚᱨᱮ ᱦᱩᱭᱩᱜ ᱜᱮᱭᱟ, ᱫᱟᱜ ᱱᱟᱞᱟ ᱠᱚᱨᱮ ᱦᱩᱭᱩᱜ ᱜᱮᱭᱟ᱾ ᱛᱚ ᱱᱚᱜᱼᱚᱭ ᱛᱟᱞᱟᱝ ᱪᱟᱛᱚᱢ ᱟᱲᱟᱜ ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱱᱚᱣᱟ ᱪᱟᱛᱚᱢ ᱟᱲᱟᱜ ᱫᱚ ᱫᱚᱢᱮ ᱜᱮ ᱥᱤᱵᱤᱞᱟ᱾ ᱱᱚᱜᱼᱚᱭ ᱛᱟᱞᱟᱝ ᱪᱮᱫ ᱤᱧ ᱞᱟᱹᱭᱟ, ᱪᱮᱫ ᱤᱧ ᱞᱟᱹᱭᱟ, ᱪᱮᱫ ᱤᱧ ᱞᱟᱹᱭᱟ, ᱢᱚᱪᱟ ᱨᱮᱜᱮ ᱦᱤᱡᱩᱜ ᱜᱮᱛᱤᱧᱟ ᱪᱮᱫ ᱤᱧ ᱞᱟᱹᱭᱟ᱾ ᱡᱟᱭᱦᱳᱠ, ᱪᱮᱫ ᱦᱚᱸ ᱟᱞᱚᱵᱚᱱ ᱢᱚᱱᱮ ᱢᱟ᱾ ᱛᱚ ᱱᱚᱜᱼᱚᱭ ᱛᱟᱞᱟᱝ ᱪᱟᱛᱚᱢ ᱟᱲᱟᱜ᱾ ᱛᱚ ᱪᱚᱞᱚ ᱩᱛᱩ ᱞᱮᱜᱮ ᱵᱚᱱ᱾ ᱱᱚᱜᱼᱚᱭ ᱛᱟᱞᱟᱝ ᱠᱚᱲᱟᱧ ᱪᱚᱸᱫᱟ ᱟᱠᱟᱫᱼᱟ, ᱟᱨ ᱱᱚᱜᱼᱚᱭ ᱛᱟᱞᱟᱝ ᱟᱹᱨᱩᱵ ᱯᱷᱟᱨᱪᱟ ᱧᱚᱜ ᱟᱠᱟᱫᱼᱟ ᱠᱟᱹᱡ ᱛᱟᱞᱟᱝ, ᱜᱷᱟᱥ ᱠᱚ ᱵᱟᱪᱷᱟᱣ ᱦᱩᱭ ᱠᱟᱱᱟ᱾ ᱛᱚ ᱟᱹᱨᱩᱵ ᱯᱷᱟᱨᱪᱟ ᱠᱟᱛᱮ ᱱᱚᱜᱼᱚᱭ ᱛᱟᱞᱟᱝ ᱠᱚᱲᱦᱟ ᱨᱮ ᱪᱚᱸᱫᱟ ᱦᱩᱭᱩᱜᱼᱟ᱾ ᱠᱚᱲᱦᱟ ᱨᱮ ᱠᱟᱹᱡ ᱛᱟᱞᱟᱝ ᱦᱚᱸᱰᱟᱜ ᱧᱚᱜ ᱦᱩᱭᱩᱜᱼᱟ, ᱱᱟᱥᱮᱱᱟᱜ ᱮᱠᱷᱮᱱᱟᱜ ᱜᱮ, ᱫᱟᱜ ᱠᱚᱫᱚ ᱵᱟᱝ, ᱮᱢᱱᱤ ᱟᱛᱮᱫ ᱜᱮ ᱱᱟᱥᱮ ᱱᱟᱥᱮ᱾ ᱠᱚᱲᱦᱟ ᱫᱚᱧ ᱡᱩᱞᱟᱜ ᱛᱟᱦᱮᱸᱜᱼᱟ, ᱛᱟᱭ ᱠᱚᱲᱦᱟ ᱠᱟᱹᱡ ᱞᱚᱞᱚ ᱧᱚᱜ ᱟᱠᱟᱱᱟ, ᱛᱚ ᱚᱱᱟ ᱠᱟᱹᱡ ᱦᱚᱸᱰᱟᱜ ᱧᱚᱜ ᱦᱩᱭᱩᱜᱼᱟ ᱵᱷᱟᱹᱜᱤ ᱴᱷᱤᱠ ᱟᱲᱟᱜ᱾ ᱮᱠᱷᱮᱱᱟᱜ ᱜᱮ, ᱵᱤᱱᱟᱹ ᱫᱟᱜ ᱫᱩᱞᱟᱜ ᱜᱮ᱾ ᱫᱟᱜ ᱠᱚᱫᱚ ᱵᱟᱹᱧ ᱫᱩᱞ ᱠᱟᱜᱼᱟ, ᱮᱠᱷᱮᱱᱟᱜ ᱜᱤᱧ ᱦᱚᱸᱰᱟᱜ ᱧᱚᱜᱮᱜᱼᱟ᱾ ᱦᱚᱸᱰᱟᱜ ᱫᱚ ᱠᱟᱨᱚᱱ ᱠᱟᱱᱟ ᱱᱚᱣᱟ ᱜᱮ ᱡᱮ ᱟᱹᱰᱤ ᱥᱚᱢᱚᱭ ᱛᱤᱡᱩ ᱢᱤᱡᱩ ᱠᱚᱠᱚ ᱛᱟᱦᱮᱱ ᱜᱮᱭᱟ, ᱵᱤᱞᱤ ᱠᱚ ᱛᱟᱦᱮᱱ ᱜᱮᱭᱟ ᱛᱤᱡᱩᱣᱟᱜ᱾ ᱥᱟᱠᱟᱢ ᱠᱟᱱᱟ, ᱱᱟᱹᱞᱤ ᱱᱟᱞᱟ ᱫᱷᱟᱨᱮ ᱨᱮ ᱠᱤᱢᱵᱟ ᱜᱟᱹᱰᱭᱟᱹ ᱫᱷᱟᱨᱮ ᱨᱮ, ᱵᱟᱹᱫᱽ ᱫᱷᱟᱨᱮ ᱨᱮ ᱦᱩᱭᱩᱜ ᱜᱮᱭᱟ᱾ ᱛᱚ ᱟᱲᱟᱜ ᱠᱚᱫᱚ ᱛᱤᱠᱤ ᱜᱮ ᱟᱹᱰᱤ ᱵᱷᱟᱹᱜᱤᱜᱼᱟ᱾ ᱛᱚ ᱱᱚᱜᱼᱚᱭ ᱛᱟᱞᱟᱝ ᱱᱟᱥᱮᱱᱟᱜ ᱠᱟᱹᱡ ᱦᱚᱸᱰᱟᱜ ᱵᱟᱲᱟ ᱦᱩᱭᱩᱜ ᱠᱟᱱᱟ᱾ ᱛᱚ ᱪᱚᱞᱚ, ᱱᱚᱣᱟ ᱫᱚ ᱴᱩᱯᱞᱟᱹᱜ ᱨᱮᱵᱚᱱ ᱩᱵ ᱞᱮᱜᱮ ᱱᱤᱛᱚᱜ ᱫᱚ᱾ ᱦᱚᱸᱰᱟᱜ ᱦᱚᱸᱰᱟᱜ ᱦᱩᱭᱱᱟ ᱱᱤᱛᱚᱜ᱾ ᱛᱚ ᱵᱷᱟᱹᱜᱤ ᱴᱷᱤᱠ ᱪᱮᱯᱴᱟ ᱦᱩᱭᱩᱜᱼᱟ, ᱢᱟᱱᱮ ᱪᱚᱯᱴᱟ ᱦᱩᱭᱩᱜᱼᱟ ᱠᱟᱹᱡ ᱛᱟᱞᱟᱝ ᱴᱩᱯᱞᱟᱹᱜ ᱨᱮ ᱫᱟᱜ ᱠᱚ ᱛᱟᱦᱮᱱ ᱠᱷᱟᱱ ᱫᱚ᱾ ᱱᱚᱜᱼᱚᱭ ᱛᱟᱨᱟᱝ ᱠᱚᱲᱦᱟᱧ ᱪᱚᱸᱫᱟ ᱫᱚᱦᱲᱟ ᱠᱮᱜᱼᱟ᱾ ᱟᱨ ᱪᱚᱸᱫᱟ ᱠᱟᱛᱮ ᱠᱟᱹᱡ ᱛᱟᱞᱟᱝ ᱜᱮ ᱥᱩᱱᱩᱢ ᱫᱩᱞ ᱦᱩᱭᱩᱜᱼᱟ, ᱫᱚᱢᱮ ᱫᱚ ᱵᱟᱵᱚᱱ ᱫᱩᱞᱟᱜᱼᱟ᱾ ᱟᱨ ᱵᱟᱨᱭᱟ ᱯᱮᱭᱟ ᱢᱟᱹᱨᱤᱪ ᱯᱷᱳᱲᱱ ᱟᱵᱚᱱ, ᱟᱨ ᱵᱟᱨᱭᱟ ᱨᱚᱦᱚᱲ ᱢᱟᱹᱨᱤᱪ᱾ ᱯᱳᱭᱞᱳ ᱨᱮᱫᱚ ᱵᱮᱨᱮᱞ ᱢᱟᱹᱨᱤᱪ ᱤᱧ ᱠᱷᱟᱸᱡᱚ ᱠᱮᱜᱼᱟ, ᱤᱱᱟᱹ ᱛᱟᱭᱚᱢ ᱱᱚᱜᱼᱚᱭ ᱛᱟᱨᱟᱝ ᱵᱟᱨᱭᱟ ᱜᱟᱱ ᱨᱚᱦᱚᱲ ᱢᱟᱹᱨᱤᱪ ᱟᱨᱟᱜ ᱟᱨᱟᱜ ᱠᱟᱹᱡ ᱛᱟᱞᱟᱝ ᱵᱷᱟᱡᱟ ᱦᱩᱭᱩᱜᱼᱟ᱾ ᱱᱚᱣᱟ ᱨᱮᱜᱮ ᱱᱚᱜᱼᱚᱭ ᱛᱟᱨᱟᱝ ᱡᱟᱦᱟᱸᱧ ᱛᱤᱠᱤ ᱧᱚᱜ ᱠᱮᱜᱼᱟ, ᱵᱷᱟᱯ ᱧᱚᱜ ᱠᱮᱜᱼᱟ, ᱚᱱᱟᱜᱤᱧ ᱯᱷᱳᱲᱚᱱᱮᱜᱼᱟ, ᱚᱱᱟ ᱟᱲᱟᱜ ᱜᱮ᱾ ᱱᱚᱜᱼᱚᱭ ᱛᱟᱨᱟᱝ ᱪᱟᱛᱚᱢ ᱟᱲᱟᱜ, ᱱᱚᱣᱟ ᱫᱚ ᱪᱟᱛᱚᱢ ᱟᱲᱟᱜ ᱟᱹᱰᱤ ᱥᱤᱵᱤᱞᱟ ᱟᱨ ᱟᱹᱰᱤ ᱜᱮ ᱥᱚᱦᱚᱡᱽ ᱜᱮᱭᱟ, ᱢᱟᱱᱮ ᱟᱞᱜᱟ ᱜᱮᱭᱟ, ᱡᱟᱹᱥᱛᱤ ᱵᱟᱝ ᱠᱚᱴᱷᱤᱱ ᱜᱮᱭᱟ᱾ ᱟᱲᱟᱜ ᱫᱚ ᱥᱟᱞᱟ, ᱢᱟᱱᱮ ᱪᱮᱫᱠᱟ ᱥᱤᱫ ᱠᱚᱥᱴᱚ ᱵᱩᱡᱷᱟᱹᱜ ᱜᱮᱭᱟ, ᱠᱤᱱᱛᱩ ᱱᱚᱣᱟ ᱫᱚ ᱜᱮᱫ ᱦᱚᱸ ᱵᱟᱝ, ᱪᱮᱫ ᱦᱚᱸ ᱵᱟᱝ ᱦᱩᱭᱩᱜ ᱜᱮᱭᱟ᱾ ᱥᱩᱫᱷᱩ ᱪᱮᱫᱠᱟᱢ ᱟᱹᱜᱩᱭᱟ ᱚᱱᱠᱟ ᱜᱮᱢ ᱟᱹᱨᱩᱵ ᱯᱷᱟᱨᱪᱟᱭ ᱛᱮ ᱱᱚᱜᱼᱚ ᱱᱚᱝᱠᱟᱢ ᱩᱛᱩᱭᱟ, ᱡᱟᱦᱟᱸ ᱞᱮᱠᱟᱧ ᱩᱛᱩ ᱠᱟᱛᱮᱧ ᱫᱮᱠᱷᱟᱣ ᱟᱵᱚᱱ ᱠᱟᱱᱟ᱾ ᱛᱚ ᱱᱚᱜᱼᱚᱭ ᱛᱟᱨᱟᱝ ᱤᱱᱟᱹ ᱛᱟᱭᱚᱢ ᱠᱟᱹᱡ ᱛᱟᱞᱟᱝ ᱵᱩᱞᱩᱝ ᱠᱚᱢ ᱧᱚᱜ, ᱵᱟᱠᱷᱟᱱ ᱫᱚ ᱠᱷᱟᱨᱟ ᱜᱚᱫᱚᱜᱼᱟ᱾ ᱡᱟᱦᱟᱸ ᱛᱤᱱᱟᱹᱜ ᱵᱚᱱ ᱪᱚᱸᱫᱟᱭᱟ ᱚᱱᱠᱟ ᱯᱚᱨᱤᱢᱟᱱ ᱦᱤᱥᱟᱹᱵ ᱜᱮ ᱵᱩᱞᱩᱝ ᱫᱚᱵᱚᱱ ᱮᱢᱟᱜᱼᱟ᱾ ᱤᱧ ᱫᱚ ᱱᱚᱰᱮ ᱫᱚ 1 ᱪᱟᱢᱚᱪ ᱤᱧ ᱮᱢ ᱠᱮᱜᱼᱟ, 1 ᱪᱟᱢᱚᱪ ᱫᱚ ᱯᱩᱨᱟᱹᱯᱩᱨᱤ ᱫᱚ ᱵᱟᱝ, 1 ᱪᱟᱢᱚᱪ ᱠᱷᱚᱱ ᱠᱚᱢ ᱧᱚᱜ ᱜᱮ᱾ ᱟᱲᱟᱜ ᱫᱚ ᱟᱹᱰᱤ ᱞᱚᱜᱚᱱ ᱟᱫᱟ ᱜᱚᱫᱚᱜ ᱜᱮᱭᱟ᱾ ᱤᱱᱟᱹ ᱛᱟᱭᱚᱢ ᱫᱟᱜ ᱠᱟᱹᱡ ᱤᱧ ᱛᱤᱨᱯᱤᱭᱟᱜᱼᱟ, ᱵᱩᱞᱩᱝ ᱤᱧ ᱞᱟᱜᱟᱣ ᱠᱮᱜᱼᱟ ᱡᱟᱛᱮ ᱯᱩᱨᱟᱹᱯᱩᱨᱤ ᱢᱮᱥᱟᱜ ᱢᱟ ᱵᱩᱞᱩᱝ, ᱚᱱᱟ ᱠᱷᱟᱹᱛᱤᱨ ᱛᱮ ᱠᱟᱹᱡ ᱛᱟᱞᱟᱝ ᱫᱟᱜ ᱫᱚ ᱛᱤᱨᱯᱤᱭᱟᱜ ᱦᱩᱭᱩᱜᱼᱟ᱾ ᱛᱚ ᱫᱟᱜ ᱛᱤᱨᱯᱤ ᱠᱟᱛᱮ ᱵᱷᱟᱹᱜᱤ ᱴᱷᱤᱠ ᱜᱷᱟᱱᱴᱟ ᱦᱩᱭᱩᱜᱼᱟ, ᱡᱮ ᱡᱷᱚᱛᱚ ᱟᱲᱟᱜ ᱥᱟᱠᱟᱢ ᱜᱮ ᱵᱩᱞᱩᱝ ᱮ ᱧᱟᱢ ᱞᱟᱹᱜᱤᱫ ᱛᱮ᱾ ᱟᱨ ᱥᱟᱦᱟᱱ ᱨᱮᱛᱚ ᱟᱹᱰᱤ ᱞᱚᱜᱚᱱ ᱜᱮ ᱦᱩᱭ ᱜᱚᱫᱚᱜ ᱜᱮᱭᱟ᱾ ᱤᱱᱟᱹ ᱛᱟᱭᱚᱢ ᱱᱚᱜᱼᱚᱭ 6-7ᱴᱤ ᱨᱟᱹᱥᱩᱱᱤᱧ ᱠᱚᱴᱮᱡ ᱟᱠᱟᱫᱼᱟ᱾ ᱡᱟᱦᱟᱱᱟᱜ ᱠᱚᱫᱚ ᱪᱮᱫ ᱦᱚᱸ ᱟᱞᱚᱵᱚᱱ ᱢᱚᱱᱮ ᱢᱟ, ᱤᱧ ᱠᱟᱹᱡ ᱛᱟᱞᱟᱝ ᱴᱷᱟᱱᱰᱟ ᱧᱟᱢ ᱟᱠᱟᱫᱤᱧᱟ, ᱛᱟᱭ ᱤᱧᱟᱹᱜ ᱨᱚᱲ ᱚᱱᱠᱟ ᱟᱸᱡᱚᱢᱚᱜ ᱠᱟᱱᱟ᱾ ᱛᱚ ᱚᱱᱟ ᱠᱷᱟᱹᱛᱤᱨ ᱛᱮ ᱠᱟᱹᱡ ᱜᱮᱬᱮ ᱜᱮᱬᱮ ᱵᱷᱟᱵᱤᱧ ᱨᱚᱲᱮᱫᱼᱟ, ᱠᱤ ᱡᱟᱹᱱᱤ ᱤᱧᱟᱹᱜ ᱜᱮ ᱨᱚᱲ ᱜᱮ ᱪᱚ ᱜᱮᱬᱮ ᱜᱮᱬᱮ ᱵᱟᱹᱧ ᱞᱟᱹᱭ ᱫᱟᱲᱮᱭᱟᱜ ᱠᱟᱱᱟ᱾ ᱛᱚ ᱱᱚᱜᱼᱚᱭ ᱛᱟᱨᱟᱝ ᱨᱟᱹᱥᱩᱱ 5-6ᱴᱤᱧ ᱠᱷᱟᱸᱡᱚ ᱠᱮᱜᱼᱟ, ᱤᱱᱟᱹ ᱠᱟᱛᱮ ᱱᱚᱜᱼᱚᱭ ᱛᱟᱨᱟᱝ ᱵᱷᱟᱹᱜᱤ ᱴᱷᱤᱠᱤᱧ ᱦᱚᱸᱰᱟᱜ ᱧᱚᱜᱮᱜᱼᱟ᱾ ᱨᱟᱹᱥᱩᱱ ᱫᱚ ᱛᱤᱱᱟᱹᱜ ᱵᱚᱱ ᱞᱟᱜᱟᱜᱼᱟ ᱟᱲᱟᱜ ᱨᱮ ᱩᱱᱟᱹᱜ ᱜᱮ ᱥᱤᱵᱤᱞᱟ᱾ ᱡᱟᱦᱟᱸᱭ ᱡᱩᱫᱤ ᱵᱚᱱ ᱢᱚᱱᱮᱭᱟ ᱱᱚᱣᱟ ᱫᱚ ᱱᱤᱨᱟᱢᱤᱥ, ᱛᱚ ᱨᱟᱹᱥᱩᱱ ᱵᱟᱵᱚᱱ ᱞᱟᱜᱟᱜ ᱠᱷᱟᱱ ᱜᱮ ᱱᱤᱨᱟᱢᱤᱥ ᱦᱩᱭ ᱩᱛᱟᱹᱨᱚᱜᱼᱟ᱾ ᱟᱨ ᱛᱚ ᱤᱧ ᱫᱚ ᱨᱟᱹᱥᱩᱱᱤᱧ ᱞᱟᱜᱟᱣᱟᱜ ᱠᱟᱱᱟ, ᱟᱲᱟᱜ ᱨᱮᱫᱚ ᱨᱟᱹᱥᱩᱱ ᱞᱟᱜᱟᱜ ᱠᱷᱟᱱ ᱫᱚ ᱠᱟᱹᱡ ᱢᱚᱡᱽ ᱜᱮ ᱧᱚᱜ ᱵᱩᱡᱷᱟᱹᱜᱼᱟ᱾ ᱛᱚ ᱱᱚᱜᱼᱚᱭ ᱛᱟᱨᱟᱝ ᱟᱹᱰᱤ ᱴᱷᱤᱠ ᱠᱚᱨᱦᱟ ᱦᱩᱭᱱᱟ ᱤᱧᱟᱹᱜ ᱛᱮᱦᱮᱧ ᱫᱚ ᱪᱟᱛᱚᱢ ᱟᱲᱟᱜ ᱠᱚᱨᱦᱟ᱾ ᱛᱚ ᱧᱮᱞ ᱠᱮᱫ ᱜᱮᱭᱟ ᱵᱚᱱ ᱛᱤᱱᱟᱹᱜ ᱥᱚᱦᱚᱡᱽ ᱜᱮᱭᱟ, ᱫᱚᱢᱮ ᱫᱚ ᱵᱟᱝ ᱠᱚᱴᱷᱤᱱ ᱜᱮᱭᱟ᱾ ᱱᱚᱝᱠᱟ ᱠᱟᱛᱮᱫ ᱢᱤᱫ ᱫᱷᱟᱣ ᱩᱛᱩ ᱵᱮᱞᱟᱭ ᱛᱟᱵᱚᱱ ᱯᱮ, ᱟᱹᱰᱤ ᱜᱮ ᱥᱤᱵᱤᱞᱟ᱾ ᱛᱚ ᱟᱬᱜᱚ ᱠᱟᱛᱮᱫ ᱥᱚᱸᱜᱮ ᱥᱚᱸᱜᱮ ᱫᱚ ᱵᱟᱵᱚᱱ ᱫᱚᱦᱚ ᱩᱛᱟᱹᱨᱟ ᱡᱟᱦᱟᱱᱟᱜ ᱨᱮ, ᱢᱟᱲᱟᱝ ᱵᱟᱦᱨᱮ ᱨᱮ ᱪᱩᱞᱦᱟᱹ ᱠᱷᱚᱱ ᱥᱟᱦᱟ ᱠᱟᱛᱮᱫ ᱟᱨᱚ ᱵᱷᱟᱹᱜᱤ ᱴᱷᱤᱠ ᱜᱷᱟᱱᱴᱟᱣ ᱦᱩᱭᱩᱜᱼᱟ᱾ ᱛᱟᱦᱚᱞᱮ ᱫᱟᱜ ᱵᱷᱟᱵᱽᱴᱟ ᱩᱱᱟᱹᱜ ᱞᱚᱜᱚᱱ ᱵᱟᱝ ᱩᱰᱩᱠ ᱜᱚᱫᱚᱜ ᱜᱮᱭᱟ᱾ ᱟᱹᱰᱤ ᱥᱚᱢᱚᱭ ᱟᱲᱟᱜ ᱡᱚᱠᱷᱚᱱ ᱵᱚᱱ ᱫᱚᱦᱚᱭᱟ, ᱫᱟᱜ ᱩᱰᱩᱠ ᱜᱚᱫᱚᱜ ᱜᱮᱭᱟ᱾ ᱱᱟᱥᱮᱱᱟᱜ ᱡᱩᱫᱤ ᱵᱟᱭᱨᱮ ᱨᱮᱜᱮ ᱟᱨ ᱠᱟᱹᱡ ᱵᱚᱱ ᱠᱷᱩᱱᱛᱤ ᱛᱮᱵᱚᱱ ᱵᱟᱭᱨᱮ ᱨᱮ ᱫᱚᱦᱚ ᱠᱟᱛᱮᱫ ᱠᱟᱹᱡ ᱛᱟᱞᱟᱝ ᱜᱷᱟᱱᱴᱟ ᱦᱩᱭᱩᱜᱼᱟ, ᱤᱱᱟᱹᱠᱷᱟᱱ ᱡᱷᱚᱨᱡᱷᱚᱨᱮ ᱦᱩᱭᱩᱜᱼᱟ᱾ ᱛᱚ ᱱᱚᱜᱼᱚᱭ ᱛᱟᱨᱟᱝ ᱱᱤᱛᱚᱜ ᱤᱧ ᱟᱬᱜᱚ ᱠᱮᱜᱼᱟ, ᱟᱬᱜᱚ ᱠᱟᱛᱮᱫ ᱱᱚᱜᱼᱚᱭ ᱯᱞᱮᱴ ᱨᱤᱧ ᱥᱟᱨᱵᱷ ᱠᱮᱜᱼᱟ᱾ ᱥᱟᱨᱵᱷ ᱠᱟᱛᱮᱫ ᱵᱚᱱ ᱧᱮᱞ ᱫᱟᱲᱮᱭᱟᱜ ᱠᱟᱱ ᱜᱮᱭᱟ, ᱟᱹᱰᱤ ᱴᱷᱤᱠ ᱧᱮᱞᱚᱜ ᱠᱟᱱᱟ᱾ ᱛᱚ ᱱᱚᱝᱠᱟ ᱧᱮᱞ ᱞᱟᱹᱜᱤᱫ ᱚᱵᱚᱥᱥᱳᱭ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱢᱟ ᱛᱟᱦᱚᱞᱮ ᱡᱚᱛᱚ ᱦᱚᱲ ᱜᱮ ᱵᱷᱟᱹᱜᱤ ᱛᱟᱦᱮᱱ ᱛᱟᱵᱚᱱ ᱯᱮ᱾ ᱡᱚᱦᱟᱨ᱾